ᱡᱚᱦᱟᱨ᱾ ᱫᱮᱞᱟ ᱵᱚᱱ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱡᱷᱟᱲᱠᱷᱚᱸᱰ ᱨᱮ ᱛᱤᱱᱟᱹᱜ ᱯᱨᱚᱠᱟᱨ ᱡᱚᱱᱡᱟᱛᱤ ᱢᱮᱱᱟᱜ ᱠᱚᱣᱟ ᱟᱨ ᱩᱱᱠᱩ ᱡᱚᱱᱡᱟᱛᱤᱭᱟᱜ ᱧᱩᱛᱩᱢ ᱠᱚᱫᱚ ᱪᱮᱫ ᱠᱟᱱᱟ᱾ ᱱᱚᱣᱟ ᱫᱮᱞᱟ ᱵᱚᱱ ᱱᱚᱰᱮ ᱦᱳᱣᱟᱭᱤᱴ ᱵᱳᱨᱰ ᱨᱮ ᱱᱚᱰᱮ ᱡᱟᱦᱟᱸᱧ ᱚᱞ ᱟᱠᱟᱫᱟ, ᱱᱚᱰᱮ ᱵᱚᱱ ᱧᱮᱞ ᱧᱟᱢ ᱫᱟᱲᱮᱭᱟᱜ ᱠᱟᱱᱟ ᱡᱷᱟᱲᱠᱷᱚᱸᱰ ᱨᱮ ᱫᱚ 32 ᱯᱨᱚᱠᱟᱨ ᱡᱚᱱᱡᱟᱛᱤ ᱢᱮᱱᱟᱜ ᱠᱚᱣᱟ᱾ ᱟᱨ ᱱᱩᱠᱩ 32 ᱯᱨᱚᱠᱟᱨ ᱡᱚᱱᱡᱟᱛᱤ ᱨᱮ ᱥᱟᱱᱟᱢ ᱠᱷᱚᱱ ᱰᱷᱮᱨ ᱫᱚ ᱥᱟᱱᱛᱷᱟᱞ ᱡᱚᱱᱡᱟᱛᱤ ᱜᱮ ᱢᱮᱱᱟᱜ ᱠᱚᱣᱟ᱾ ᱱᱤᱛ ᱠᱟᱛᱮ ᱥᱚᱢᱚᱭ ᱨᱮᱫᱚ ᱠᱚ ᱢᱮᱱᱫᱟ 39 ᱯᱨᱚᱠᱟᱨ ᱥᱮ 39 ᱯᱨᱚᱠᱟᱨ ᱵᱚᱞᱮ ᱡᱚᱱᱡᱟᱛᱤ ᱡᱷᱟᱲᱠᱷᱚᱸᱰ ᱨᱮ ᱢᱮᱱᱟᱜ ᱠᱚᱣᱟ᱾ ᱞᱮᱠᱤᱱ 32 ᱯᱨᱚᱠᱟᱨ ᱡᱮ ᱡᱚᱱᱡᱟᱛᱤ ᱡᱷᱟᱲᱠᱷᱚᱸᱰ ᱨᱮ ᱢᱮᱱᱟᱜ ᱠᱚᱣᱟ, ᱱᱚᱣᱟ ᱫᱚ 1871 ᱡᱚᱱᱜᱚᱱᱱᱟ ᱚᱱᱩᱥᱟᱨ ᱛᱮ 32 ᱯᱨᱚᱠᱟᱨ ᱡᱚᱱᱡᱟᱛᱤ ᱢᱮᱱᱟᱜ ᱠᱚᱣᱟ᱾ ᱡᱮᱭᱥᱮ ᱠᱩᱲᱢᱤ ᱢᱟ ᱛᱚ ᱱᱤᱛᱚᱜ ᱩᱱᱠᱩ ᱦᱚᱸᱠᱚ ᱢᱮᱱᱫᱟ ᱟᱞᱮ ᱦᱚᱸ ᱟᱹᱫᱤᱵᱟᱹᱥᱤ ᱠᱟᱱᱟᱞᱮ, ᱩᱱᱠᱩ ᱡᱚᱱ ᱟᱱᱫᱳᱞᱚᱱ ᱠᱷᱩᱵ ᱪᱟᱞᱟᱜ ᱠᱟᱱ ᱛᱟᱠᱚᱣᱟ ᱩᱱᱠᱩᱣᱟᱜ᱾ ᱟᱫᱚ ᱱᱤᱛᱚᱜ ᱫᱚ ᱫᱮᱞᱟ ᱵᱚᱱ ᱚᱱᱟ ᱫᱚ ᱵᱟᱫ ᱨᱮᱱᱟᱜ ᱵᱟᱫ ᱠᱟᱱᱟ, ᱜᱟᱞᱢᱟᱨᱟᱜ ᱟᱵᱚᱱ ᱦᱟᱸᱜ᱾ ᱱᱤᱛᱚᱜ ᱫᱚᱵᱚᱱ ᱧᱮᱞᱟ ᱡᱷᱟᱲᱠᱷᱚᱸᱰ ᱨᱮ 32 ᱯᱨᱚᱠᱟᱨ ᱡᱚᱱᱡᱟᱛᱤ ᱫᱚ ᱚᱠᱚᱭ ᱠᱚ ᱠᱟᱱᱟ ᱠᱚ᱾ ᱱᱚᱰᱮ ᱢᱳᱵᱟᱭᱤᱞ ᱨᱮᱱᱟᱜ ᱥᱠᱨᱤᱱ ᱨᱤᱧ ᱞᱟᱜᱟᱣ ᱮᱫᱟ ᱱᱚᱰᱮ, ᱛᱟᱠᱤ ᱟᱯᱮ ᱵᱩᱴᱟᱹ ᱥᱟᱺᱦᱤᱡ ᱯᱮ ᱵᱟᱰᱟᱭ ᱵᱩᱡᱷᱟᱹᱣ ᱫᱟᱲᱮᱭᱟᱜ ᱛᱟᱵᱚᱱ ᱢᱟ᱾ ᱱᱚᱰᱮ ᱢᱳᱵᱟᱭᱤᱞ ᱨᱮᱱᱟᱜ ᱥᱠᱨᱤᱱ ᱨᱮᱯᱮ ᱧᱮᱞ ᱧᱟᱢ ᱫᱟᱲᱮᱭᱟᱜ ᱠᱟᱱ ᱛᱟᱵᱚᱱᱟ, ᱡᱷᱟᱲᱠᱷᱚᱸᱰ ᱨᱮ 32 ᱯᱨᱚᱠᱟᱨ ᱡᱚᱱᱡᱟᱛᱤ ᱫᱚᱠᱚ ᱦᱩᱭᱩᱜ ᱠᱟᱱᱟ ᱥᱟᱱᱛᱷᱟᱞ, ᱢᱩᱱᱰᱟ, ᱳᱨᱟᱸᱣ, ᱦᱳ, ᱵᱷᱩᱢᱤᱡ, ᱟᱥᱩᱨ, ᱵᱮᱭᱜᱟ, ᱵᱟᱧᱡᱟᱨᱟ, ᱵᱟᱛᱷᱳᱰᱤ, ᱵᱮᱫᱤᱭᱟ, ᱵᱤᱧᱡᱷᱤᱭᱟ, ᱵᱤᱨ ᱦᱚᱲ, ᱢᱟᱦᱞᱮ, ᱥᱳᱨᱤᱭᱟ ᱯᱟᱦᱟᱲᱤᱭᱟ, ᱠᱳᱞ, ᱵᱤᱨᱡᱤᱭᱟ, ᱪᱮᱨᱚ, ᱪᱤᱠᱵᱟᱲᱟᱭᱤᱪ, ᱜᱚᱱᱰ, ᱜᱳᱨᱟᱭᱤᱛ, ᱠᱟᱨᱢᱟᱞᱤ, ᱢᱟᱞ ᱯᱟᱦᱟᱲᱤᱭᱟ, ᱯᱟᱦᱟᱲᱤᱭᱟ, ᱥᱟᱵᱟᱨ, ᱠᱟᱣᱟᱨ, ᱠᱷᱟᱲᱤᱭᱟ, ᱠᱷᱟᱨᱣᱟᱨ, ᱠᱷᱚᱱᱰ, ᱠᱤᱥᱟᱱ, ᱠᱚᱲᱟ, ᱠᱚᱨᱵᱟ, ᱞᱚᱦᱨᱟ᱾ ᱱᱩᱠᱩ ᱠᱚᱜᱮ ᱡᱟᱦᱟᱸ 1871 ᱡᱚᱱᱜᱚᱱᱱᱟ ᱚᱱᱩᱥᱟᱨ ᱛᱮ ᱱᱩᱠᱩ 32 ᱯᱨᱚᱠᱟᱨ ᱡᱚᱱᱡᱟᱛᱤ ᱢᱮᱱᱟᱜ ᱵᱚᱱᱟ᱾ ᱱᱚᱝᱠᱟᱱᱟᱜ ᱟᱨᱦᱚᱸ ᱱᱟᱣᱟ ᱵᱷᱤᱰᱤᱭᱳ ᱧᱮᱞ ᱞᱟᱹᱜᱤᱫ ᱪᱮᱱᱮᱞ ᱥᱟᱵᱥᱠᱨᱟᱭᱤᱵ ᱛᱟᱵᱚᱱ ᱯᱮ, ᱟᱨᱦᱚᱸ ᱫᱟᱨᱟᱭ ᱠᱟᱱ ᱵᱷᱤᱰᱤᱭᱳ ᱨᱮ ᱱᱟᱣᱟ ᱱᱟᱣᱟ ᱧᱮᱞ ᱞᱟᱹᱜᱤᱫ ᱛᱮ ᱥᱟᱱᱟᱢ ᱠᱚ ᱡᱚᱦᱟᱨ᱾